ᱥᱩᱸᱰ ᱟᱱᱟᱭ, ᱦᱟᱹᱛᱤ ᱫᱚ ᱵᱟᱝ ᱠᱟᱱᱟᱭ᱾ ᱛᱤᱨᱭᱳ ᱚᱨᱚᱝᱟᱭ, ᱦᱚᱲ ᱫᱚ ᱵᱟᱝ ᱠᱟᱱᱟᱭ᱾ ᱦᱚᱲᱮ ᱡᱚᱡᱚᱢᱟ, ᱛᱟᱹᱨᱩᱵ ᱫᱚ ᱵᱟᱝ ᱠᱟᱱᱟᱭ᱾ ᱩᱱᱤ ᱪᱮᱞᱮ? ᱚᱲᱟᱜᱟᱠᱚ, ᱫᱩᱣᱟᱹᱨᱟᱠᱚ, ᱥᱟᱹᱲᱤᱢ ᱫᱚ ᱛᱟᱠᱚ ᱵᱟᱹᱱᱩᱜᱼᱟ᱾ ᱦᱮᱞᱳ ᱯᱷᱨᱮᱱᱰᱥ, ᱥᱟᱱᱟᱢ ᱠᱚ ᱡᱚᱦᱟᱨ, ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱥᱟᱭᱟᱹᱧ ᱥᱟᱱᱟᱢ ᱠᱚ ᱱᱟᱯᱟᱭ ᱵᱟᱲᱟ ᱨᱮ ᱢᱮᱱᱟᱜ ᱯᱮᱭᱟ ᱟᱨ ᱛᱚᱵᱮ ᱥᱟᱱᱟᱢ ᱠᱚ ᱱᱟᱯᱟᱭ ᱨᱮᱜᱮ ᱛᱟᱦᱮᱸ ᱠᱚᱜ ᱢᱟ᱾ ᱛᱚᱵᱮ ᱤᱧ ᱦᱚᱸ ᱱᱚᱝᱠᱟ ᱱᱟᱯᱟᱭ ᱨᱮ ᱢᱮᱱᱟᱜ ᱟᱠᱟᱫᱤᱧᱟ᱾ ᱛᱚᱵᱮ ᱜᱟᱛᱮ ᱠᱚ, ᱟᱵᱚ ᱱᱚᱣᱟ ᱵᱷᱚᱸᱡᱽ ᱫᱤᱥᱚᱢ ᱨᱮ ᱱᱤᱛᱚᱜ ᱜᱚᱴᱟ ᱯᱟᱲᱟ ᱜᱮ ᱥᱤᱨᱯᱟᱹ ᱥᱟᱹᱲᱤᱢ ᱥᱟᱶᱛᱮ ᱰᱷᱟᱹᱵᱩᱞ ᱞᱟᱜᱽᱬᱮ ᱮᱱᱮᱡ ᱦᱟᱸᱜ ᱟᱹᱰᱤ ᱡᱳᱨ ᱜᱮ ᱪᱟᱹᱞᱩ ᱟᱠᱟᱱᱟ᱾ ᱛᱚ ᱚᱱᱠᱟ ᱜᱮ ᱦᱟᱸᱜ ᱛᱮᱦᱮᱧ ᱟᱨ ᱢᱤᱫᱴᱟᱝ ᱡᱟᱭᱜᱟ ᱨᱮ ᱦᱟᱸᱜ ᱰᱷᱟᱹᱵᱩᱞ ᱞᱟᱜᱽᱬᱮ ᱮᱱᱮᱡ ᱦᱩᱭᱩᱜ ᱠᱟᱱᱟ᱾ ᱱᱚᱣᱟ ᱫᱚ ᱟᱵᱚ ᱵᱷᱚᱸᱡᱽ ᱫᱤᱥᱚᱢ ᱨᱮ ᱜᱮ ᱵᱤᱥᱩᱭ ᱵᱞᱚᱠ, ᱢᱚᱲᱫᱟ ᱥᱩᱨ ᱨᱮ ᱢᱮᱱᱟᱜ ᱠᱮᱥᱟᱢ ᱟᱹᱛᱩ ᱦᱟᱸᱜ ᱥᱮᱱ ᱦᱩᱭᱩᱜ ᱠᱟᱱᱟ᱾ ᱱᱚᱜᱼᱚ ᱱᱚᱝᱠᱟ ᱞᱤᱧ ᱚᱰᱚᱠ ᱟᱠᱟᱱᱟ᱾ ᱱᱚᱛᱮ ᱨᱮ ᱛᱟᱹᱞᱤᱧ ᱢᱤᱫ ᱦᱚᱲ ᱢᱮᱱᱟᱭᱟ, ᱩᱱᱤ ᱛᱤᱸᱜᱩ ᱟᱠᱟᱱᱟ᱾ ᱟᱨ ᱱᱚᱛᱮᱱᱟᱜ ᱱᱟᱡᱟᱨᱟ ᱧᱮᱞ ᱞᱮᱠᱷᱟᱱ ᱱᱚᱜᱼᱚ ᱱᱚᱝᱠᱟ ᱵᱩᱨᱩ ᱠᱚᱨᱮ ᱟᱹᱰᱤ ᱪᱮᱨᱦᱟ ᱥᱟᱠᱟᱢ ᱥᱟᱜᱮᱱ ᱟᱠᱟᱱᱟ, ᱦᱟᱹᱨᱭᱟᱹᱲ ᱜᱮ ᱧᱮᱞᱚᱜ ᱠᱟᱱᱟ᱾ ᱛᱚᱵᱮ ᱦᱟᱸᱜ ᱚᱸᱰᱮ ᱦᱟᱸᱜ ᱥᱮᱴᱮᱨ ᱠᱟᱛᱮ ᱵᱚᱱ ᱧᱮᱞᱟ ᱛᱤᱱᱟᱹᱜ ᱦᱚᱲ ᱠᱚ ᱡᱟᱣᱨᱟᱜ ᱠᱟᱱᱟ, ᱥᱟᱶᱛᱮ ᱨᱟᱹᱥᱠᱟᱹ ᱠᱚ ᱪᱮᱫ ᱞᱮᱠᱟ ᱵᱩᱡᱷᱟᱹᱜ ᱠᱟᱱᱟ᱾ ᱱᱮᱦᱚᱨ ᱛᱟᱦᱮᱱ ᱠᱟᱱᱟ ᱱᱚᱣᱟ ᱵᱷᱤᱰᱤᱭᱳ ᱛᱚᱵᱮ ᱮᱦᱚᱵ ᱠᱷᱚᱱ ᱢᱩᱪᱟᱹᱫ ᱧᱮᱞ ᱢᱟ ᱦᱟᱸᱜ᱾ ᱟᱨ ᱡᱩᱫᱤ ᱚᱠᱚᱭ ᱠᱚ ᱱᱚᱣᱟ ᱪᱮᱱᱮᱞ ᱱᱟᱣᱟ ᱢᱮᱱᱟᱜ ᱯᱮ ᱮᱱᱠᱷᱟᱱ ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱟᱠᱟᱫ ᱞᱤᱧ ᱛᱟᱦᱮᱱᱟ᱾ ᱛᱚᱵᱮ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱛᱚᱦᱚᱵ ᱠᱟᱜᱼᱟ᱾ Santali Beat Channel present. ᱛᱚ ᱯᱷᱟᱭᱱᱟᱞᱤ ᱜᱟᱛᱮ ᱠᱚ, ᱱᱚᱜᱼᱚ ᱱᱚᱝᱠᱟ ᱱᱤᱛᱚᱜ ᱠᱮᱥᱟᱢ ᱟᱹᱛᱩ ᱛᱮ ᱥᱮᱴᱮᱨ ᱩᱛᱟᱹᱨ ᱦᱩᱭ ᱜᱚᱫ ᱟᱠᱟᱱᱟ᱾ ᱛᱚ ᱟᱯᱮ ᱠᱚ ᱧᱮᱞ ᱦᱚᱪᱚ ᱞᱟᱹᱜᱤᱫ ᱦᱟᱸᱜ ᱜᱚᱰᱟ ᱵᱷᱤᱛᱨᱤ ᱵᱚᱞᱚ ᱠᱟᱛᱮ ᱵᱷᱤᱰᱤᱭᱳ ᱠᱮᱢᱮᱨᱟ ᱞᱟᱹᱜᱤᱫ ᱱᱚᱰᱮᱱ ᱠᱚ ᱠᱚᱢᱤᱴᱤ ᱠᱚᱲᱟ ᱯᱟᱨᱢᱤᱥᱚᱱ ᱠᱚ ᱮᱢ ᱟᱠᱟᱫ ᱞᱤᱧᱟ ᱦᱟᱸᱜ᱾ ᱛᱚ ᱚᱱᱟ ᱞᱟᱹᱜᱤᱫ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱱᱚᱰᱮ ᱫᱚ ᱦᱟᱸᱜ ᱱᱚᱝᱠᱟ ᱫᱚ ᱦᱟᱸᱜ ᱵᱟᱨᱭᱟ ᱥᱚᱢᱟᱡᱽ ᱨᱮᱭᱟᱜ ᱮᱱᱮᱡ ᱫᱚ ᱦᱟᱸᱜ ᱪᱟᱹᱞᱩᱜ ᱠᱟᱱᱟ, ᱢᱤᱫ ᱫᱚ ᱞᱟᱲᱠᱟ ᱥᱚᱢᱟᱡᱽ ᱨᱮ ᱟᱨ ᱢᱤᱫ ᱫᱚ ᱥᱟᱱᱛᱟᱲ ᱥᱚᱢᱟᱡᱽ ᱨᱮ᱾ ᱛᱚ ᱧᱮᱞ ᱟᱵᱚᱱ ᱦᱟᱸᱜ ᱛᱤᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ᱾ ᱢᱟᱲᱟᱝ ᱥᱮᱫ ᱱᱚᱣᱟ ᱵᱷᱤᱰᱤᱭᱳ ᱨᱮ ᱛᱟᱵᱚ ᱦᱟᱸᱜ ᱡᱚᱲᱟᱣ ᱛᱟᱦᱮᱸ ᱠᱚᱜ ᱢᱟ ᱢᱟᱲᱟᱝ ᱥᱮᱫ ᱧᱮᱞ ᱞᱟᱹᱜᱤᱫ ᱦᱟᱸᱜ᱾ ᱮᱱᱮᱡ ᱫᱚ ᱟᱹᱰᱤ ᱨᱟᱹᱥᱠᱟᱹ ᱜᱮ ᱪᱟᱹᱞᱩ ᱟᱠᱟᱱᱟ᱾ ᱛᱚ ᱱᱚᱱᱛᱮ ᱨᱮ ᱵᱤᱴᱤ ᱛᱟᱠᱚ ᱵᱚᱱ ᱧᱟᱢ ᱟᱠᱟᱫ ᱠᱚᱣᱟ, ᱩᱱᱠᱩ ᱥᱟᱞᱟᱜ ᱜᱮ ᱱᱟᱥᱮᱱᱟᱜ ᱠᱷᱟᱴᱚ ᱢᱟᱪᱷᱟ ᱛᱮ ᱟᱵᱚ ᱜᱟᱞᱚᱪ ᱧᱚᱜᱟ᱾ ᱟᱪᱪᱷᱟ ᱵᱤᱴᱤ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱪᱟᱹᱰᱨᱤ ᱠᱷᱚᱱ᱾ ᱪᱟᱹᱰᱨᱤ ᱠᱷᱚᱱ? ᱦᱳᱭ᱾ ᱛᱤᱱᱟᱹᱜ ᱥᱟᱸᱜᱮ ᱯᱮ ᱦᱮᱡ ᱟᱠᱟᱱᱟ? ᱥᱟᱸᱜᱮ ᱜᱮ᱾ ᱥᱟᱸᱜᱮ ᱜᱮ? ᱦᱳᱭ᱾ ᱱᱚᱰᱮ ᱦᱮᱡ ᱠᱟᱛᱮ ᱛᱤᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ ᱮᱱᱮᱡ ᱦᱟᱸᱜ? ᱨᱟᱹᱥᱠᱟᱹ ᱜᱮ᱾ ᱟᱨ ᱞᱟᱲᱠᱟ ᱮᱱᱮᱡ ᱠᱚ ᱦᱩᱭᱩᱜ ᱠᱟᱱᱟ, ᱚᱱᱟ ᱫᱚᱵᱤᱱ ᱮᱱᱮᱡ ᱠᱟᱱᱟ ᱪᱮ ᱵᱟᱝᱟ? ᱵᱟᱹᱞᱤᱧ ᱮᱱᱮᱡ ᱜᱚᱫ ᱟᱠᱟᱫᱼᱟ᱾ ᱮᱱᱮᱡ ᱜᱮᱭᱟ ᱪᱮ ᱵᱟᱝ? ᱜᱟᱱ ᱟᱵᱤᱱ ᱪᱮ ᱵᱟᱝ ᱜᱟᱱ? ᱜᱟᱱ ᱫᱚᱞᱤᱧ ᱜᱟᱱ ᱜᱮᱭᱟ᱾ ᱜᱟᱱ ᱜᱮᱭᱟ ᱵᱤᱱ? ᱦᱳᱭ᱾ ᱛᱚ ᱞᱟᱲᱠᱟ ᱮᱱᱮᱡ ᱦᱚᱸ ᱟᱹᱰᱤ ᱨᱟᱹᱥᱠᱟᱹ ᱜᱮ ᱦᱩᱭᱩᱜ ᱠᱟᱱᱟ᱾ ᱟᱨ ᱛᱤᱱᱟᱹᱜ ᱨᱮ ᱦᱟᱸᱜ ᱵᱤᱱ ᱚᱞᱚᱜ ᱠᱟᱱᱟ ᱚᱱᱠᱟ? ᱱᱤᱛᱚᱜ ᱵᱳᱨᱰ ᱞᱤᱧ ᱮᱢ ᱠᱟᱜᱼᱟ᱾ ᱵᱳᱨᱰ ᱵᱤᱱ ᱮᱢ ᱠᱮᱜᱼᱟ? ᱦᱳᱭ᱾ ᱛᱚ ᱯᱟᱥ ᱟᱵᱤᱱ ᱪᱮ ᱵᱟᱝᱟ? ᱪᱮᱫ ᱞᱮᱠᱟ ᱵᱤᱱ ᱵᱩᱡᱷᱟᱹᱣᱮᱫᱼᱟ? ᱳᱭ ᱯᱟᱥ ᱞᱮᱠᱟ ᱜᱮ ᱚᱞ ᱟᱠᱟᱫ ᱫᱚᱞᱤᱧ᱾ ᱯᱟᱥ ᱞᱮᱠᱟ ᱵᱤᱱ ᱵᱩᱡᱷᱟᱹᱣᱮᱫᱼᱟ? ᱦᱳᱭ᱾ ᱟᱨ ᱢᱤᱫ ᱠᱩᱠᱞᱤ ᱦᱟᱸᱜ ᱟᱹᱵᱤᱱ ᱴᱷᱮᱱᱤᱧ ᱫᱚᱦᱚᱭᱟ, ᱩᱭᱦᱟᱹᱨ ᱧᱚᱜ ᱠᱟᱛᱮ ᱞᱟᱹᱭ ᱵᱤᱱ ᱦᱟᱸᱜ, ᱦᱮᱸ? ᱦᱳᱭ᱾ ᱥᱩᱸᱰ ᱟᱱᱟᱭ, ᱦᱟᱹᱛᱤ ᱫᱚ ᱵᱟᱝ ᱠᱟᱱᱟᱭ᱾ ᱛᱤᱨᱭᱳ ᱚᱨᱚᱝᱟᱭ, ᱦᱚᱲ ᱫᱚ ᱵᱟᱝ ᱠᱟᱱᱟᱭ᱾ ᱦᱚᱲᱮ ᱡᱚᱡᱚᱢᱟ, ᱛᱟᱹᱨᱩᱵ ᱫᱚ ᱵᱟᱝ ᱠᱟᱱᱟᱭ᱾ ᱱᱩᱭ ᱪᱮᱞᱮ? ᱵᱟᱹᱞᱤᱧ ᱵᱟᱲᱟᱭ ᱜᱚᱫ ᱠᱟᱱᱟ᱾ ᱟᱢᱮᱢ ᱵᱟᱲᱟᱭᱟ? ᱢᱟᱞᱚ᱾ ᱵᱟᱢ ᱵᱟᱲᱟᱭᱟ? ᱱᱚᱣᱟ ᱨᱮᱭᱟᱜ ᱛᱮᱞᱟ ᱫᱚ ᱦᱟᱸᱜ ᱥᱤᱠᱲᱤᱡ ᱦᱟᱸᱜ ᱥᱩᱸᱰ ᱟᱱᱟᱭ ᱪᱮ ᱵᱟᱝᱟ? ᱦᱳᱭ᱾ ᱟᱨ ᱛᱤᱨᱭᱳ ᱚᱨᱚᱝᱟᱭ ᱡᱮᱢᱛᱤ, ᱢᱟᱱᱮ ᱟᱵᱚ ᱵᱚ ᱡᱟᱹᱯᱤᱫ ᱠᱟᱜ ᱵᱮᱲᱟ ᱨᱮ ᱟᱵᱚ ᱥᱩᱨ ᱨᱮ ᱨᱩᱲᱩ ᱨᱩᱲᱩ ᱛᱤᱨᱭᱳ ᱚᱨᱚᱝᱟᱭ ᱪᱮ ᱵᱟᱝᱟ? ᱦᱳᱭ᱾ ᱟᱨ ᱦᱚᱲᱮ ᱡᱚᱡᱚᱢᱟ ᱪᱮ ᱵᱟᱝᱟ ᱱᱩᱭ? ᱦᱳᱭ, ᱡᱚᱡᱚᱢᱟ᱾ ᱛᱚ ᱱᱚᱜᱼᱚ ᱱᱚᱝᱠᱟ ᱦᱟᱸᱜ ᱱᱩᱠᱤᱱ ᱵᱤᱴᱤ ᱛᱟᱹᱠᱤᱱ ᱠᱤᱱ ᱛᱟᱦᱮᱸ ᱠᱟᱱᱟ᱾ ᱛᱚ ᱟᱵᱚ ᱥᱟᱞᱟᱜ ᱱᱟᱥᱮᱱᱟᱜ ᱠᱷᱟᱴᱚ ᱢᱟᱪᱷᱟ ᱛᱮᱠᱤᱱ ᱜᱟᱞᱚᱪ ᱠᱮᱫᱟ, ᱚᱱᱟ ᱞᱟᱹᱜᱤᱫ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱢᱩᱪᱟᱹᱫ ᱨᱮ ᱵᱤᱴᱤ ᱡᱚᱦᱟᱨ ᱜᱮ᱾ ᱡᱚᱦᱟᱨ ᱜᱮ᱾ ᱦᱮᱸ ᱜᱟᱛᱮ ᱠᱚ, ᱱᱚᱜᱼᱚ ᱱᱚᱝᱠᱟ ᱮᱱᱮᱡ ᱠᱚ ᱟᱹᱰᱤ ᱨᱟᱹᱥᱠᱟᱹ ᱜᱮ ᱪᱟᱹᱞᱩ ᱟᱠᱟᱱᱟ᱾ ᱛᱚ ᱱᱤᱛᱚᱜ ᱫᱚ ᱠᱚ ᱥᱮᱨᱮᱧᱮᱜᱼᱟ᱾ ᱛᱚ ᱱᱚᱛᱮ ᱨᱮ ᱵᱤᱴᱤ ᱛᱟᱠᱚ ᱵᱚᱱ ᱧᱟᱢ ᱟᱠᱟᱫ ᱠᱚᱣᱟ, ᱩᱱᱠᱩ ᱥᱟᱞᱟᱜ ᱜᱮ ᱱᱟᱥᱮᱱᱟᱜ ᱠᱷᱟᱴᱚ ᱢᱚᱪᱟ ᱛᱮᱵᱚᱱ ᱜᱟᱞᱚᱪ ᱧᱚᱜᱟ᱾ ᱟᱪᱪᱷᱟ ᱵᱤᱴᱤ, ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱯᱮ ᱦᱮᱡ ᱟᱠᱟᱱᱟ? ᱟᱨ ᱱᱚᱣᱟ ᱟᱹᱛᱩ ᱨᱮᱱ ᱠᱟᱱ ᱜᱮᱭᱟᱞᱮ᱾ ᱱᱚᱣᱟ ᱟᱹᱛᱩ ᱨᱮᱱ ᱜᱮ? ᱦᱳᱭ᱾ ᱛᱚ ᱛᱤᱱᱟᱹᱜ ᱥᱟᱸᱜᱮ ᱯᱮ ᱦᱮᱡ ᱟᱠᱟᱱᱟ ᱚᱱᱠᱟ ᱫᱚ? ᱚ, ᱦᱮᱡ ᱟᱠᱟᱱᱟᱞᱮ ᱥᱟᱸᱜᱮ ᱫᱷᱟᱨᱟ ᱜᱮ᱾ ᱚ, ᱧᱩᱛᱩᱢ ᱛᱟᱵᱤᱱ ᱫᱚ ᱪᱮᱫ? ᱠᱩᱰᱟᱹᱢᱤ ᱵᱮᱥᱨᱟ᱾ ᱠᱩᱰᱟᱹᱢᱤ ᱵᱮᱥᱨᱟ᱾ ᱛᱤᱱᱟᱹᱜ ᱨᱮ ᱟᱹᱵᱤᱱ ᱚᱞᱚᱜ ᱠᱟᱱᱟ? ᱚᱞᱚᱜ ᱠᱟᱱᱟᱞᱤᱧ ᱠᱚᱞᱮᱡᱽ᱾ ᱠᱚᱞᱮᱡᱽ ᱟᱹᱞᱤᱧ᱾ ᱚᱠᱟᱨᱮ ᱟᱹᱵᱤᱱ ᱠᱚᱞᱮᱡᱽ ᱚᱱᱠᱟ ᱫᱚ? ᱵᱟᱞᱮᱥᱚᱨ ᱨᱮ᱾ ᱵᱟᱞᱮᱥᱚᱨ ᱨᱮ? ᱦᱳᱭ᱾ ᱛᱚ ᱱᱚᱰᱮ ᱦᱟᱸᱜ ᱮᱱᱮᱡ ᱠᱚ ᱦᱟᱸᱜ ᱛᱤᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ ᱱᱚᱰᱮᱱᱟᱜ ᱮᱱᱮᱡ? ᱠᱷᱩᱵ ᱨᱟᱹᱥᱠᱟᱹ ᱵᱩᱡᱷᱟᱹᱜ ᱠᱟᱱᱟ᱾ ᱱᱚᱰᱮ ᱢᱟ ᱚᱱᱠᱟ ᱢᱟ ᱵᱟᱨᱭᱟ ᱛᱮ ᱦᱟᱸᱜ ᱠᱚ ᱮᱱᱮᱡᱟ, ᱢᱤᱫ ᱫᱷᱟᱣ ᱞᱟᱲᱠᱟ ᱛᱮ ᱟᱨ ᱢᱤᱫ ᱫᱷᱟᱣ ᱟᱵᱚ ᱥᱟᱱᱛᱟᱲ ᱛᱮ᱾ ᱛᱚ ᱟᱹᱵᱤᱱ ᱞᱟᱲᱠᱟ ᱫᱚᱵᱤᱱ ᱮᱱᱮᱡ ᱠᱟᱱᱟ ᱪᱮ ᱵᱟᱝ? ᱦᱳᱭ, ᱮᱱᱮᱡ ᱠᱟᱱ ᱛᱟᱦᱮᱸᱞᱤᱧ ᱥᱮ᱾ ᱮᱱᱮᱡ ᱠᱟᱱ ᱜᱮᱭᱟ ᱵᱤᱱ? ᱦᱚᱸ᱾ ᱛᱚ ᱱᱤᱛᱚᱜ ᱦᱟᱸᱜ ᱜᱚᱴᱟ ᱜᱮ ᱪᱟᱹᱞᱩ ᱠᱟᱱᱟ ᱱᱚᱜᱼᱚᱭ ᱰᱤᱡᱮ ᱞᱟᱜᱽᱬᱮ ᱮᱱᱮᱡ ᱟᱨ ᱛᱩᱢᱫᱟᱜ ᱮᱱᱮᱡ᱾ ᱛᱚ ᱚᱠᱟ ᱮᱱᱮᱡ ᱟᱹᱵᱤᱱ ᱡᱟᱹᱥᱛᱤ ᱠᱩᱥᱤᱭᱟᱜᱼᱟ, ᱰᱤᱡᱮ ᱮᱱᱮᱡ ᱪᱮ ᱱᱚᱣᱟ ᱛᱩᱢᱫᱟᱜ ᱴᱟᱢᱟᱠ ᱛᱮ? ᱡᱚᱛᱚ ᱜᱮ᱾ ᱡᱚᱛᱚ ᱜᱮ? ᱦᱚᱸ᱾ ᱜᱟᱱ ᱜᱮᱭᱟ ᱵᱤᱱ ᱰᱤᱡᱮ ᱮᱱᱮᱡ ᱦᱚᱸ? ᱦᱚᱸ᱾ ᱛᱚ ᱱᱚᱝᱠᱟ ᱟᱨ ᱚᱠᱟ ᱠᱚᱨᱮ ᱮᱱᱮᱡ ᱵᱤᱱ ᱪᱟᱞᱟᱣ ᱠᱟᱱᱟ ᱪᱮ ᱱᱚᱰᱮ ᱜᱮ? ᱦᱚᱸ, ᱪᱟᱞᱟᱣ ᱵᱟᱲᱟ ᱟᱠᱟᱱᱟᱞᱤᱧ᱾ ᱪᱟᱞᱟᱣ ᱠᱟᱱᱟ ᱵᱤᱱ? ᱦᱳᱭ᱾ ᱚᱱᱠᱟ ᱯᱨᱟᱭᱤᱡᱽ ᱠᱚᱫᱚ ᱦᱟᱸᱜ ᱵᱟᱹᱵᱤᱱ ᱟᱹᱜᱩ ᱟᱠᱟᱫᱼᱟ? ᱟᱹᱜᱩ ᱟᱠᱟᱫ ᱜᱮᱭᱟᱞᱤᱧ᱾ ᱟᱹᱜᱩ ᱟᱠᱟᱫ᱾ ᱛᱚ ᱱᱚᱰᱮ ᱦᱚᱸ ᱯᱨᱟᱭᱤᱡᱽ ᱠᱚ ᱫᱚᱦᱚ ᱟᱠᱟᱫ ᱪᱮᱞᱮᱱ ᱠᱚ ᱞᱟᱹᱭᱮᱜᱼᱟ, ᱛᱚ ᱧᱟᱢ ᱞᱮᱠᱟ ᱵᱤᱱ ᱵᱩᱡᱷᱟᱹᱣᱮᱫᱼᱟ ᱪᱮ ᱵᱟᱝ? ᱚᱱᱠᱟ ᱵᱤᱱ? ᱚᱱᱠᱟ ᱫᱚ ᱵᱟᱭ ᱞᱟᱹᱭ ᱠᱚᱜᱼᱟ᱾ ᱚᱱᱟ ᱟᱠᱚᱣᱟᱜ ᱠᱚᱢᱤᱴᱤ ᱪᱮᱛᱟᱱ ᱠᱟᱛᱷᱟ ᱠᱟᱱᱟ ᱵᱟᱪᱮ? ᱦᱳᱭ᱾ ᱛᱚᱵᱮ ᱢᱤᱫ ᱠᱩᱠᱞᱤ ᱟᱹᱵᱤᱱ ᱴᱷᱮᱱᱤᱧ ᱫᱚᱦᱚᱭᱟ, ᱛᱚ ᱩᱭᱦᱟᱹᱨ ᱧᱚᱜ ᱠᱟᱛᱮ ᱞᱟᱹᱭ ᱵᱮᱱ, ᱦᱮᱸ? ᱦᱚᱸ᱾ ᱚᱲᱟᱜᱟᱠᱚ ᱫᱩᱣᱟᱹᱨᱟᱠᱚ ᱥᱟᱹᱲᱤᱢ ᱫᱚ ᱛᱟᱠᱚ ᱵᱟᱹᱱᱩᱜᱼᱟ᱾ ᱚᱲᱟᱜᱟᱠᱚ ᱫᱩᱣᱟᱹᱨᱟᱠᱚ ᱥᱟᱹᱲᱤᱢ ᱫᱚ ᱛᱟᱠᱚ ᱵᱟᱹᱱᱩᱜᱼᱟ᱾ ᱦᱳᱭ᱾ ᱵᱷᱩᱠᱩ? ᱦᱮᱸ? ᱵᱷᱩᱠᱩ? ᱵᱟᱝᱟ, ᱚᱱᱟ ᱫᱚ ᱵᱟᱝᱟ᱾ ᱢᱟ ᱩᱭᱦᱟᱹᱨ ᱵᱤᱱ, ᱵᱟᱹᱵᱤᱱ ᱵᱟᱲᱟᱭᱟ? ᱵᱟᱹᱞᱤᱧ ᱵᱟᱲᱟᱭᱟ᱾ ᱚᱲᱟᱜᱟᱠᱚ ᱫᱩᱣᱟᱹᱨᱟᱠᱚ᱾ ᱞᱩᱢᱟᱹᱝ? ᱞᱩᱢᱟᱹᱝ ᱵᱟᱝ᱾ ᱞᱩᱢᱟᱹᱝ ᱦᱚᱸᱛᱚ ᱚᱱᱟ ᱵᱷᱤᱛᱨᱤ, ᱢᱟᱱᱮ ᱩᱱᱠᱩ ᱢᱟ ᱵᱷᱤᱛᱨᱤ ᱨᱮᱠᱚ ᱛᱟᱦᱮᱱᱟ, ᱚᱱᱟ ᱢᱟ᱾ ᱥᱟᱹᱲᱤᱢ ᱛᱟᱠᱚ ᱵᱟᱹᱱᱩᱜᱼᱟ᱾ ᱦᱳᱭ᱾ ᱥᱟᱹᱲᱤᱢ ᱛᱟᱠᱚ ᱵᱟᱹᱱᱩᱜᱼᱟ᱾ ᱟᱹᱵᱤᱱ ᱵᱤᱱ ᱵᱟᱲᱟᱭᱟ ᱪᱚ? ᱵᱟᱝᱟ, ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱵᱟᱹᱵᱤᱱ ᱞᱟᱹᱭ ᱫᱟᱲᱮᱭᱟᱜᱼᱟ? ᱵᱟᱹᱞᱤᱧ ᱞᱟᱹᱭ ᱫᱟᱲᱮᱭᱟᱜᱼᱟ᱾ ᱤᱧ ᱞᱟᱹᱭ ᱟᱹᱵᱤᱱᱟᱹᱧ? ᱦᱚᱸ᱾ ᱜᱤᱫᱽᱨᱟᱹ ᱡᱚᱦᱚᱜ ᱠᱩᱞᱦᱤ ᱫᱷᱩᱲᱤ ᱠᱚᱨᱮ ᱵᱤᱱ ᱮᱱᱮᱡ ᱡᱚᱝ ᱠᱟᱜ ᱪᱚ? ᱦᱚᱸ᱾ ᱠᱤᱱᱛᱩ ᱚᱲᱟᱜ ᱠᱚ ᱫᱩᱣᱟᱹᱨ ᱨᱮᱠᱚ ᱥᱟᱹᱲᱤᱢ ᱠᱚ ᱛᱮᱭᱟᱨ ᱛᱮ? ᱵᱟᱝᱜᱮ᱾ ᱦᱳᱭ, ᱠᱩᱠᱞᱤ ᱫᱚ ᱚᱱᱟ ᱜᱮ ᱛᱟᱦᱮᱸ ᱠᱟᱱᱟ᱾ ᱛᱚ ᱱᱩᱠᱩ ᱵᱤᱴᱤ ᱛᱟᱠᱚ ᱦᱟᱸᱜ ᱠᱚ ᱛᱟᱦᱮᱸ ᱠᱟᱱᱟ, ᱛᱚ ᱟᱵᱚ ᱥᱟᱞᱟᱜ ᱦᱟᱸᱜ ᱠᱤᱪᱷᱤ ᱠᱷᱟᱴᱚ ᱢᱟᱪᱷᱟ ᱛᱮᱠᱚ ᱜᱟᱞᱚᱪ ᱠᱮᱜᱼᱟ᱾ ᱛᱚ ᱟᱵᱚ ᱯᱟᱦᱴᱟ ᱥᱮᱫ ᱠᱷᱚᱱᱟᱜ ᱡᱚᱦᱟᱨ ᱜᱮ᱾ ᱡᱚᱦᱟᱨ ᱜᱮ᱾ ᱱᱚᱜᱼᱚ ᱱᱚᱝᱠᱟ ᱦᱟᱸᱜ ᱮᱱᱮᱡ ᱠᱚᱫᱚ ᱦᱟᱸᱜ ᱟᱹᱰᱤ ᱥᱟᱹᱨᱫᱤ ᱜᱮ ᱪᱟᱹᱞᱩ ᱟᱠᱟᱱᱟ᱾ ᱛᱚ ᱱᱤᱛᱚᱜ ᱟᱠᱚ ᱥᱮᱨᱮᱧᱮᱜᱼᱟ᱾ ᱛᱚ ᱱᱚᱰᱮ ᱦᱟᱸᱜ ᱢᱤᱫᱴᱟᱝ ᱦᱩᱰᱤᱧ ᱫᱷᱟᱨᱟ ᱵᱤᱴᱤ ᱵᱚᱱ ᱧᱟᱢ ᱟᱠᱟᱫᱮᱭᱟ, ᱩᱱᱤ ᱜᱮ ᱦᱟᱸᱜ ᱵᱚᱱ ᱠᱩᱞᱤᱭᱮᱭᱟ ᱚᱠᱟ ᱠᱷᱚᱱ ᱦᱮᱡ ᱟᱠᱟᱱᱟ᱾ ᱟᱪᱪᱷᱟ ᱵᱤᱴᱤ, ᱚᱠᱟ ᱠᱷᱚᱱ ᱟᱢ ᱫᱚᱢ ᱦᱮᱡ ᱟᱠᱟᱱᱟ? ᱡᱚᱜᱚᱱᱱᱟᱛᱷ᱾ ᱡᱚᱜᱚᱱᱱᱟᱛᱷ᱾ ᱱᱚᱰᱮ ᱫᱚ ᱯᱮᱲᱟ ᱯᱮ ᱦᱮᱡ ᱟᱠᱟᱱᱟ ᱪᱮ ᱮᱱᱮᱡ ᱜᱮᱢ ᱦᱮᱡ ᱟᱠᱟᱱᱟ? ᱮᱱᱮᱡ ᱜᱮ᱾ ᱮᱱᱮᱡ ᱜᱮ᱾ ᱦᱳᱭ᱾ ᱚᱱᱠᱟ ᱚᱠᱟ ᱠᱚᱨᱮ ᱮᱱᱮᱡ ᱮᱢ ᱪᱟᱞᱟᱣ ᱠᱟᱱᱟ ᱪᱮ ᱱᱚᱰᱮ ᱜᱮᱢ ᱦᱮᱡ ᱟᱠᱟᱱᱟ? ᱪᱟᱞᱟᱣ ᱠᱟᱱᱟᱹᱧ᱾ ᱪᱟᱞᱟᱣ ᱠᱟᱱᱟ᱾ ᱯᱨᱟᱭᱤᱡᱽ ᱯᱨᱟᱭᱤᱡᱽ? ᱯᱨᱟᱭᱤᱡᱽ ᱟᱠᱟᱫ ᱜᱮᱭᱟ᱾ ᱯᱨᱟᱭᱤᱡᱽ ᱟᱠᱟᱫ? ᱪᱮᱫ ᱟᱡ ᱧᱩᱛᱩᱢ? ᱧᱩᱛᱩᱢ ᱥᱳᱱᱟᱞᱤ ᱵᱟᱥᱠᱮ᱾ ᱥᱟᱹᱲᱤ ᱫᱚ ᱚᱠᱚᱭ ᱵᱟᱸᱫᱮ ᱟᱠᱟᱫ ᱢᱮᱭᱟ ᱪᱮ ᱟᱢ ᱜᱮᱢ ᱠᱟᱱᱟ? ᱤᱧ ᱟᱭᱳ᱾ ᱟᱢ ᱟᱭᱳ? ᱦᱳᱭ᱾ ᱟᱨ ᱛᱤᱱᱟᱹᱜ ᱨᱮᱢ ᱚᱞᱚᱜ ᱠᱟᱱᱟ? 2᱾ 2 ᱠᱞᱟᱥ᱾ ᱥᱚᱠᱛᱚ ᱚᱞᱚᱜ ᱢᱮ ᱦᱳᱭ᱾ ᱦᱳᱭ᱾ ᱚᱞ ᱠᱟᱛᱮ ᱪᱤᱞᱤᱢ ᱵᱮᱱᱟᱣᱟ ᱦᱟᱸᱜ? ᱦᱮᱸ? ᱵᱟᱢ ᱵᱟᱲᱟᱭᱟ? ᱦᱳᱭ, ᱱᱟᱯᱟᱭ ᱚᱞᱚᱜ ᱢᱮ ᱦᱳᱭ᱾ ᱦᱳᱭ᱾ ᱛᱚ ᱱᱩᱜᱼᱩ ᱱᱩᱠᱤᱱ ᱦᱟᱸᱜ ᱵᱤᱴᱤ ᱛᱟᱹᱠᱤᱱ ᱠᱤᱱ ᱛᱟᱦᱮᱸ ᱠᱟᱱᱟ, ᱛᱚ ᱡᱚᱛᱚ ᱠᱷᱚᱱ ᱦᱩᱰᱤᱧᱤᱡ ᱛᱚ ᱮᱱᱮᱡ ᱦᱟᱸᱜ ᱠᱤᱱ ᱟᱹᱭᱩᱨᱮᱫ ᱠᱤᱱᱟ᱾ ᱛᱚ ᱟᱵᱚ ᱥᱟᱞᱟᱜ ᱱᱟᱥᱮᱱᱟᱜ ᱠᱷᱟᱴᱚ ᱢᱟᱪᱷᱟ ᱛᱮ ᱠᱤᱱ ᱜᱟᱞᱚᱪ ᱠᱮᱜᱼᱟ, ᱛᱚ ᱟᱵᱚ ᱯᱟᱦᱴᱟ ᱠᱷᱚᱱ ᱟᱹᱰᱤ ᱟᱭᱢᱟ ᱥᱟᱨᱦᱟᱣ ᱵᱚᱱ ᱪᱟᱞ ᱟᱹᱠᱤᱱᱟ᱾ ᱟᱪᱪᱷᱟ ᱵᱤᱴᱤ, ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱛᱚ ᱱᱚᱜᱼᱚ ᱱᱚᱝᱠᱟ ᱜᱟᱛᱮ ᱠᱚ, ᱱᱤᱛᱚᱜ ᱫᱚ ᱦᱟᱸᱜ ᱠᱚ ᱮᱱᱮᱡ ᱫᱚ ᱦᱟᱸᱜ ᱠᱚ ᱵᱚᱱᱫ ᱟᱠᱟᱫ, ᱛᱚ ᱮᱱᱮᱡ ᱫᱚ ᱟᱹᱰᱤ ᱨᱟᱹᱥᱠᱟᱹ ᱜᱮ ᱪᱟᱹᱞᱩ ᱟᱠᱟᱱᱟ᱾ ᱛᱚᱵᱮ ᱦᱟᱸᱜ ᱱᱚᱜᱼᱚᱭ ᱧᱤᱫᱟᱹ ᱦᱚᱸ ᱧᱤᱫᱟᱹ ᱤᱫᱤ ᱜᱚᱫ ᱮᱱᱟ, ᱛᱚ ᱱᱚᱛᱮ ᱨᱮ ᱦᱟᱸᱜ ᱵᱤᱴᱤ ᱛᱟᱠᱚᱢ ᱧᱟᱢ ᱟᱠᱟᱫ ᱠᱚᱣᱟ, ᱩᱱᱠᱩ ᱥᱟᱞᱟᱜ ᱱᱟᱥᱮᱱᱟᱜ ᱦᱟᱸᱜ ᱠᱷᱟᱴᱚ ᱢᱟᱪᱷᱟ ᱛᱮᱵᱚ ᱜᱟᱞᱚᱪ ᱧᱚᱜᱟ ᱦᱟᱸᱜ᱾ ᱟᱪᱪᱷᱟ ᱵᱤᱴᱤ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱦᱟᱸᱜ ᱵᱤᱱ ᱦᱮᱡ ᱟᱠᱟᱱᱟ? ᱟᱞᱦᱟᱯᱟᱱᱤ ᱯᱩᱡᱟᱹ ᱞᱮᱠᱟ᱾ ᱧᱩᱛᱩᱢ ᱫᱚ ᱛᱟᱹᱵᱤᱱ ᱪᱮᱫ? ᱧᱩᱛᱩᱢ ᱫᱚ ᱵᱟᱦᱟ ᱴᱩᱰᱩ᱾ ᱦᱮᱸ? ᱵᱟᱦᱟ ᱴᱩᱰᱩ ᱧᱩᱛᱩᱢ ᱫᱚ᱾ ᱵᱟᱦᱟ ᱴᱩᱰᱩ᱾ ᱦᱳᱭ᱾ ᱛᱤᱱᱟᱹᱜ ᱥᱟᱸᱜᱮ ᱟᱯᱮ ᱦᱮᱡ ᱟᱠᱟᱱᱟ ᱚᱱᱠᱟ ᱫᱚ? ᱡᱚᱛᱚ ᱜᱮ ᱡᱟᱦᱟᱸ ᱟᱹᱛᱩ ᱠᱚᱨᱮ ᱢᱮᱱᱟᱜ ᱠᱚᱣᱟ, ᱡᱚᱛᱚ ᱜᱮᱠᱚ ᱦᱮᱡ ᱟᱠᱟᱱᱟ᱾ ᱡᱚᱛᱚ ᱜᱮ᱾ ᱱᱚᱰᱮ ᱫᱚ ᱢᱟᱱᱮ ᱥᱩᱨ ᱜᱮ ᱫᱚ ᱦᱟᱸᱜ ᱵᱟᱪᱮ? ᱦᱳᱭ, ᱥᱩᱨ ᱜᱮ ᱫᱚ᱾ ᱛᱚ ᱱᱚᱰᱮ ᱦᱟᱸᱜ ᱮᱱᱮᱡ ᱠᱟᱛᱮ ᱛᱤᱱᱟᱹᱜ ᱠᱩᱥᱤ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱟ, ᱟᱹᱰᱤ ᱛᱚ ᱠᱩᱥᱤ᱾ ᱱᱚᱰᱮ ᱢᱟ ᱚᱱᱠᱟ ᱢᱟ ᱵᱟᱨ ᱯᱨᱚᱠᱟᱨ ᱮᱱᱮᱡ ᱦᱟᱸᱜ ᱪᱟᱹᱞᱩᱜ ᱠᱟᱱᱟ, ᱢᱤᱫ ᱫᱚ ᱟᱵᱚ ᱥᱟᱱᱛᱟᱲ ᱮᱱᱮᱡ ᱟᱨ ᱢᱤᱫ ᱫᱚ ᱞᱟᱲᱠᱟ ᱮᱱᱮᱡ᱾ ᱛᱚ ᱞᱟᱲᱠᱟ ᱮᱱᱮᱡ ᱫᱚ ᱵᱤᱱ ᱮᱱᱮᱡ ᱠᱟᱱᱟ ᱪᱮ ᱵᱟᱝ? ᱮᱱᱮᱡ ᱫᱚᱞᱤᱧ ᱮᱱᱮᱡ ᱠᱟᱱ ᱜᱮᱭᱟ, ᱟᱫᱚ ᱩᱱᱟᱹᱜ ᱫᱚ ᱵᱟᱹᱞᱤᱧ ᱵᱟᱲᱟᱭᱟ, ᱟᱫᱚ ᱥᱟᱱᱛᱟᱲ ᱵᱟᱹᱵᱤᱱ ᱪᱮᱫ ᱟᱠᱟᱫᱼᱟ? ᱦᱳᱭ᱾ ᱦᱳᱭ, ᱚᱱᱟ ᱪᱮᱫ ᱧᱚᱜᱚᱜ ᱵᱤᱱ᱾ ᱩᱱᱠᱩ ᱢᱟᱱᱮ ᱟᱵᱚ ᱥᱚᱢᱟᱡᱽ ᱨᱮᱱ ᱦᱚᱲ ᱠᱟᱱ ᱜᱮᱭᱟ ᱠᱚ, ᱠᱟᱹᱴᱤᱡ ᱤᱭᱟᱹ ᱜᱮᱥᱮ ᱠᱚ, ᱡᱟᱹᱛᱤ ᱜᱮᱥᱮ ᱞᱟᱲᱠᱟᱣ ᱢᱮᱛᱟ ᱠᱚ ᱠᱟᱱᱟ, ᱠᱤᱱᱛᱩ ᱟᱵᱚ ᱞᱮᱠᱟ ᱜᱮ ᱡᱚᱛᱚᱣᱟᱜ ᱢᱮᱱᱟᱜᱼᱟ᱾ ᱦᱳᱭ᱾ ᱚᱠᱟᱨᱮ ᱦᱟᱸᱜ ᱵᱤᱱ ᱚᱞᱚᱜ ᱯᱟᱲᱦᱟᱣ ᱠᱟᱫᱟ, ᱛᱤᱱᱟᱹᱜ ᱛᱟᱵᱤᱱ? ᱟᱹᱞᱤᱧ ᱫᱚ +2 ᱯᱷᱟᱥᱴ ᱰᱤᱵᱷᱤᱡᱚᱱ ᱱᱚᱰᱮ ᱵᱚᱱᱟᱭ ᱠᱚᱲᱟ ᱢᱟᱫᱟᱲᱤ ᱥᱟᱦᱩ ᱨᱮᱞᱤᱧ ᱠᱚᱞᱮᱡᱮᱜᱼᱟ᱾ ᱦᱳᱭ᱾ ᱛᱚ ᱱᱟᱯᱟᱭ ᱫᱷᱟᱨᱟ ᱦᱟᱸᱜ ᱚᱞᱚᱜ ᱯᱮ ᱛᱟᱵᱚ᱾ ᱦᱳᱭ, ᱱᱟᱯᱟᱭ ᱜᱮ᱾ ᱚᱞ ᱠᱟᱛᱮ ᱥᱮᱬᱟ ᱦᱚᱲ ᱡᱚᱢᱛᱮ ᱵᱮᱱᱟᱜ ᱯᱮ᱾ ᱦᱳᱭ᱾ ᱛᱚ ᱢᱤᱫ ᱠᱩᱠᱞᱤ ᱦᱟᱸᱜ ᱞᱤᱧ ᱫᱚᱦᱚᱭᱟ ᱟᱹᱵᱤᱱ ᱴᱷᱮᱱ, ᱛᱚ ᱩᱭᱦᱟᱹᱨ ᱧᱚᱜ ᱠᱟᱛᱮ ᱞᱟᱹᱭ ᱵᱤᱱ, ᱦᱮᱸ? ᱫᱟᱠᱟᱭᱟᱠᱚ, ᱩᱛᱩᱭᱟᱠᱚ, ᱡᱚᱢ ᱫᱚ ᱵᱟᱠᱚ ᱡᱚᱢᱟ᱾ ᱵᱟᱹᱞᱤᱧ ᱞᱟᱹᱭ ᱟᱹᱵᱤᱱ ᱵᱤᱱ ᱵᱟᱲᱟᱭᱟ? ᱵᱟᱹᱞᱤᱧ ᱵᱟᱲᱟᱭᱟ᱾ ᱦᱮᱸ? ᱵᱟᱹᱞᱤᱧ ᱵᱟᱲᱟᱭᱟ᱾ ᱢᱟ ᱩᱭᱦᱟᱹᱨ ᱵᱤᱱ, ᱥᱚᱦᱚᱡ ᱜᱮᱭᱟ, ᱟᱞᱜᱟ ᱜᱮᱭᱟ᱾ ᱮᱱᱮᱡ ᱡᱚᱝ᱾ ᱚᱱᱮ ᱡᱟᱦᱟᱸ ᱠᱚ ᱮᱱᱮᱡ ᱡᱚᱝᱟ ᱚᱱᱟ᱾ ᱛᱚ, ᱟᱹᱰᱤ ᱥᱟᱹᱦᱤ ᱡᱚᱵᱟᱵ ᱦᱟᱸᱜ ᱞᱟᱹᱭ ᱠᱮᱜᱼᱟ ᱵᱤᱴᱤ᱾ ᱛᱚ, ᱟᱵᱚ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱦᱟᱸᱜ᱾ ᱛᱚ, ᱱᱚᱜᱼᱚ ᱱᱚᱝᱠᱟ ᱦᱟᱸᱜ ᱱᱟᱥᱮᱱᱟᱜ ᱠᱷᱟᱴᱚ ᱢᱟᱪᱷᱟ ᱛᱮ ᱟᱵᱚ ᱜᱟᱞᱚᱪ ᱠᱮᱜᱼᱟ ᱱᱩᱭ ᱵᱤᱴᱤ ᱥᱟᱞᱟᱜ᱾ ᱛᱚ, ᱟᱵᱚ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱩᱪᱟᱹᱫ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱛᱚ, ᱱᱚᱜᱼᱚ ᱱᱚᱝᱠᱟ ᱛᱟᱦᱮᱸ ᱠᱟᱱᱟ ᱛᱟᱵᱚ ᱱᱚᱣᱟ ᱠᱮᱥᱟᱢ ᱨᱮᱭᱟᱜ ᱰᱷᱟᱵᱩᱞ ᱮᱱᱮᱡ᱾ ᱛᱚ, ᱱᱚᱣᱟ ᱵᱷᱤᱰᱤᱭᱳ ᱛᱟᱵᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱢᱟ᱾ ᱛᱚ, ᱧᱩᱛ ᱦᱚᱸ ᱟᱹᱰᱤ ᱰᱷᱮᱨ ᱧᱩᱛ ᱮᱱᱟ, ᱯᱟᱨᱴᱤ ᱢᱮᱱᱟᱜ ᱠᱚᱜᱮᱭᱟ ᱚᱱᱠᱟ ᱫᱚ, ᱟᱨ ᱥᱟᱨᱮᱡ ᱟᱠᱟᱱᱟ ᱠᱚ ᱟᱨ ᱯᱮᱭᱟ ᱢᱮᱱᱟᱜ ᱠᱚᱣᱟ᱾ ᱛᱚ, ᱥᱤᱨᱯᱟᱹ ᱪᱟᱯᱟᱞ ᱢᱟ ᱦᱟᱸᱜ ᱵᱟᱹᱞᱤᱧ ᱵᱷᱤᱰᱤᱭᱳ ᱫᱟᱲᱮᱭᱟᱫᱟ᱾ ᱛᱚ, ᱱᱚᱣᱟ ᱵᱷᱤᱰᱤᱭᱳ ᱫᱚ ᱦᱟᱸᱜ ᱱᱚᱰᱮ ᱵᱚᱱ ᱠᱮᱪᱮᱫᱮᱜᱼᱟ᱾ ᱧᱟᱯᱟᱢ ᱟᱨ ᱢᱤᱫᱴᱟᱝ ᱱᱟᱣᱟ ᱡᱟᱭᱜᱟ ᱨᱮ ᱟᱨ ᱱᱟᱣᱟ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱤᱧ ᱯᱟᱥᱴᱟ ᱥᱮᱫ ᱠᱷᱚᱱ ᱢᱩᱪᱟᱹᱫ ᱨᱮ ᱡᱚᱦᱟᱨ᱾